ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱠᱨᱟᱛ ᱨᱮ ᱵᱮᱡᱷᱟ ᱪᱮᱫᱟᱜ ᱠᱚ ᱛᱩᱧᱟ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱥᱟᱥᱟᱝ ᱵᱮᱰᱟ ᱨᱮ ᱢᱟᱹᱱᱢᱤ ᱦᱚᱯᱚᱱ ᱠᱚ ᱡᱟᱹᱛᱤ ᱯᱟᱹᱨᱤᱥ ᱟᱨ ᱠᱟᱹᱢᱤ ᱠᱚ ᱦᱟᱹᱴᱤᱧᱟᱜ ᱠᱚ ᱛᱟᱭᱚᱢ, ᱟᱯᱚᱱ ᱟᱹᱯᱤᱱ ᱜᱟᱲ ᱠᱚ ᱛᱮᱭᱟᱨ ᱨᱟᱠᱟᱵ ᱠᱟᱛᱮ ᱟᱯᱚᱱ ᱟᱹᱯᱤᱱ ᱫᱟᱭᱤᱛᱛᱚ ᱠᱚ ᱯᱟᱞᱚᱱᱮᱫ ᱛᱟᱦᱮᱸᱫ᱾ ᱡᱮᱞᱮᱠᱟ, ᱦᱮᱢᱵᱨᱚᱢ ᱠᱚᱫᱚ ᱵᱮᱯᱟᱨ, ᱢᱩᱨᱢᱩ ᱠᱚᱫᱚ ᱵᱚᱸᱜᱟ ᱵᱩᱨᱩ ᱫᱮᱵᱟ ᱥᱮᱵᱟ, ᱠᱤᱥᱠᱩ ᱠᱚᱫᱚ ᱨᱟᱯᱟᱡᱽ, ᱮᱢᱟᱱ ᱮᱢᱟᱱ᱾ ᱚᱱᱟ ᱞᱮᱠᱟᱛᱮ ᱠᱚᱭᱰᱟ ᱱᱟᱜᱟᱨ ᱨᱮ ᱠᱤᱥᱠᱩ ᱠᱚᱫᱚ ᱠᱚᱭᱰᱟ ᱜᱟᱲ ᱛᱮᱭᱟᱨ ᱨᱟᱠᱟᱵ ᱠᱟᱛᱮ ᱨᱟᱡᱽᱯᱟᱴ ᱠᱟᱹᱢᱤ ᱠᱚ ᱪᱟᱞᱟᱣᱮᱫ ᱛᱟᱦᱮᱸᱫ᱾ ᱠᱚᱭᱰᱟ ᱱᱟᱜᱟᱨ ᱨᱮᱫᱚ ᱠᱤᱥᱠᱩ ᱯᱟᱹᱨᱤᱥ ᱪᱷᱟᱲᱟ ᱦᱚᱸ ᱮᱴᱟᱜ ᱯᱟᱹᱨᱤᱥᱟᱱ ᱦᱚᱲ ᱦᱚᱸᱠᱚ ᱛᱟᱦᱮᱸ ᱠᱟᱱ ᱜᱮᱭᱟ᱾ ᱠᱤᱥᱠᱩ ᱠᱚᱫᱚ ᱨᱟᱡᱽ ᱨᱟᱯᱟᱡᱽ ᱦᱚᱲ, ᱚᱱᱟᱛᱮ ᱠᱳᱱᱳ ᱨᱚᱠᱚᱢ ᱚᱵᱷᱟᱵᱽ ᱵᱟᱝ ᱛᱟᱦᱮᱸ ᱠᱟᱱ ᱛᱟᱠᱚᱣᱟ᱾ ᱫᱤᱱᱟᱹᱢ ᱜᱮ ᱮᱱᱮᱡ ᱥᱮᱨᱮᱧ ᱨᱟᱹᱥᱠᱟᱹ ᱨᱚᱢᱚᱡᱽ ᱛᱟᱞᱟᱛᱮ ᱫᱤᱱ ᱠᱚ ᱠᱷᱟᱸᱰᱟᱣᱟ᱾ ᱮᱢᱚᱱ ᱪᱮᱫ ᱯᱟᱹᱨᱤ ᱯᱟᱹᱨᱤ ᱛᱮ ᱥᱤᱥᱤᱨ ᱦᱟᱺᱰᱤ ᱫᱚᱦᱚ ᱠᱟᱛᱮ ᱛᱟᱞᱟ ᱟᱫᱷᱟ ᱧᱤᱫᱟᱹ ᱫᱷᱟᱹᱵᱤᱡ ᱞᱟᱜᱽᱲᱮ ᱠᱚ ᱮᱱᱮᱡ ᱛᱟᱦᱮᱸᱫ᱾ ᱚᱱᱠᱟ ᱚᱱᱠᱟᱛᱮ ᱢᱤᱫ ᱫᱤᱱ ᱫᱚ ᱢᱤᱫ ᱠᱤᱥᱠᱩ ᱦᱚᱯᱚᱱ ᱮᱨᱟ ᱫᱚ ᱠᱟᱹᱴᱤᱡ ᱮ ᱧᱩ ᱵᱟᱹᱲᱛᱤ ᱞᱮᱫ ᱛᱮ ᱩᱱᱤ ᱪᱮᱛᱟᱱ ᱨᱮ ᱚᱠᱚᱭ ᱪᱚ ᱵᱮᱵᱟᱹᱲᱤᱡ ᱠᱚ ᱠᱟᱹᱢᱤ ᱠᱮᱫᱟ᱾ ᱚᱱᱟ ᱨᱮᱭᱟᱜ ᱚᱨᱡᱚ ᱞᱮᱠᱟᱛᱮ ᱩᱱᱤ ᱠᱤᱥᱠᱩ ᱦᱚᱯᱚᱱ ᱮᱨᱟ ᱫᱚ ᱰᱟᱺᱜᱩᱣᱟᱹ ᱛᱮᱜᱮᱭ ᱜᱤᱫᱽᱨᱟᱹ ᱮᱸᱜᱟᱛ ᱮᱱᱟ᱾ ᱥᱚᱢᱟᱡᱽ ᱨᱮᱭᱟᱜ ᱟᱹᱨᱤᱪᱟᱹᱞᱤ ᱞᱮᱠᱟᱛᱮ ᱩᱱᱤ ᱜᱤᱫᱽᱨᱟᱹ ᱫᱚ ᱵᱟᱠᱚ ᱟᱯᱱᱟᱨ ᱞᱮᱫᱮᱭᱟ᱾ ᱟᱨ ᱱᱚᱛᱮ ᱢᱟᱫᱷᱩ ᱦᱟᱲᱟᱢ ᱵᱩᱰᱷᱤ ᱨᱮᱱ ᱜᱤᱫᱟᱹᱨ ᱯᱤᱫᱟᱹᱨ ᱵᱟᱠᱚ ᱛᱟᱦᱮᱸ ᱠᱟᱱ ᱛᱟᱹᱠᱤᱱ ᱛᱮ ᱩᱱᱤ ᱵᱤᱫᱷᱣᱟᱹ ᱜᱤᱫᱽᱨᱟᱹ ᱦᱟᱞᱟᱝ ᱟᱹᱜᱩ ᱠᱟᱛᱮᱫ ᱠᱤᱱ ᱦᱟᱨᱟ ᱵᱩᱨᱩ ᱠᱮᱫᱮᱭᱟ᱾ ᱢᱟᱫᱷᱩ ᱦᱟᱲᱟᱢ ᱫᱚ ᱟᱭᱟᱜ ᱡᱟᱹᱛ ᱯᱟᱹᱨᱤᱥ ᱵᱟᱝ ᱮᱢ ᱠᱟᱛᱮᱫ ᱟᱭᱟᱜ ᱧᱩᱛᱩᱢ ᱞᱮᱠᱟᱛᱮ ᱢᱟᱫᱷᱩ ᱥᱤᱝ ᱢᱮᱱᱛᱮ ᱠᱤᱱ ᱧᱩᱛᱩᱢ ᱠᱮᱫᱮᱭᱟ᱾ ᱫᱤᱱ ᱫᱤᱱ ᱛᱮ ᱦᱟᱨᱟ ᱡᱩᱣᱟᱹᱱ ᱮᱱᱟ ᱟᱨ ᱠᱤᱥᱠᱩ ᱠᱚᱣᱟᱜ ᱨᱟᱡᱽᱜᱟᱲ ᱨᱮ ᱫᱟᱨᱣᱟᱱ ᱨᱮᱭᱟᱜ ᱠᱟᱹᱢᱤ ᱠᱚ ᱮᱢᱟ ᱫᱮᱭᱟ᱾ ᱠᱷᱟᱱ ᱵᱟᱹᱦᱩ ᱟᱭ ᱞᱟᱹᱜᱤᱫ ᱢᱟᱫᱷᱩ ᱦᱟᱲᱟᱢ ᱵᱩᱰᱷᱤ ᱫᱚ ᱵᱟᱹᱦᱩ ᱯᱟᱸᱡᱟ ᱯᱟᱸᱡᱟ ᱛᱮᱠᱤᱱ ᱞᱟᱸᱜᱟᱭᱮᱱ ᱨᱮᱦᱚᱸ ᱵᱟᱹᱦᱩ ᱜᱮ ᱵᱟᱹᱠᱤᱱ ᱧᱟᱢ ᱫᱟᱲᱮᱭᱟᱫ ᱠᱚᱣᱟ᱾ ᱵᱤᱫᱷᱣᱟᱹ ᱜᱤᱫᱽᱨᱟᱹ ᱠᱟᱱ ᱦᱚᱛᱮᱡ ᱛᱮ ᱡᱟᱹᱛ ᱯᱟᱹᱨᱤᱥ ᱵᱟᱹᱱᱩᱜ ᱛᱟᱭ ᱛᱮ ᱚᱠᱚᱭ ᱦᱚᱸ ᱦᱚᱯᱚᱱ ᱮᱨᱟ ᱮᱢᱚᱜ ᱵᱟᱠᱚ ᱨᱮᱵᱮᱱ ᱠᱟᱱᱟ᱾ ᱢᱟᱫᱷᱩ ᱥᱤᱝ ᱫᱚ ᱡᱩᱣᱟᱹᱱ ᱡᱟᱞᱟ ᱵᱟᱭ ᱥᱟᱦᱟᱣ ᱫᱟᱲᱮᱭᱟᱜ ᱠᱟᱱᱛᱮ ᱵᱟᱫᱽᱫᱷᱚ ᱠᱟᱛᱮᱫ ᱥᱤᱸᱫᱩᱨ ᱯᱚᱴᱞᱟ ᱴᱷᱮᱢᱟ ᱠᱟᱛᱮᱫ ᱠᱚᱭᱰᱟ ᱱᱟᱜᱟᱨ ᱨᱮᱱ ᱠᱩᱲᱤ ᱠᱚᱭ ᱛᱟᱲᱟᱜ ᱟᱠᱚ ᱠᱟᱱ ᱛᱟᱦᱮᱸᱫ, ᱤᱛᱩᱫ ᱠᱚᱣᱟᱭ ᱢᱮᱱᱛᱮ᱾ ᱮᱢᱚᱱ ᱪᱮᱫ ᱞᱟᱜᱟ ᱥᱟᱵ ᱨᱮᱱᱟᱜ ᱦᱚᱸᱭ ᱨᱤᱠᱟᱹ ᱵᱟᱲᱟ ᱞᱮᱫᱟ᱾ ᱢᱟᱫᱷᱚ ᱥᱤᱝ ᱡᱟᱞᱟᱛᱮ ᱠᱚᱭᱰᱟ ᱱᱟᱜᱟᱨ ᱨᱮᱱ ᱠᱩᱲᱤ ᱠᱚ ᱮᱥᱠᱟᱨ ᱫᱟᱬᱟᱱ ᱜᱮᱠᱚ ᱵᱚᱱᱫᱚ ᱩᱛᱟᱹᱨ ᱠᱮᱫᱟ᱾ ᱫᱤᱱ ᱫᱤᱱ ᱛᱮ ᱢᱟᱫᱷᱚ ᱥᱤᱝ ᱫᱚ ᱚᱱᱟ ᱱᱟᱜᱟᱨ ᱨᱮᱱ ᱥᱟᱱᱟᱢ ᱦᱚᱲᱮ ᱞᱟᱜᱟ ᱵᱤᱰᱨᱟᱹᱣ ᱠᱮᱫ ᱠᱚᱛᱮ ᱮᱴᱟᱜ ᱱᱟᱜᱟᱨ ᱛᱮᱠᱚ ᱪᱟᱞᱟᱣ ᱮᱱᱟ᱾ ᱮᱴᱟᱜ ᱱᱟᱜᱟᱨ ᱨᱮ ᱵᱚᱞᱚᱜ ᱡᱚᱠᱷᱟᱡ ᱫᱟᱨᱚᱣᱟᱱᱮ ᱠᱩᱞᱤ ᱠᱮᱫ ᱠᱚ ᱠᱷᱟᱱ ᱥᱟᱱᱟᱢ ᱠᱟᱛᱷᱟ ᱠᱚ ᱞᱟᱹᱭ ᱟᱫᱮ ᱠᱷᱟᱱ ᱱᱟᱜᱟᱨ ᱨᱮ ᱛᱟᱦᱮᱱ ᱨᱮᱭᱟᱜ ᱚᱱᱩᱢᱚᱛᱤᱭ ᱮᱢᱟᱫ ᱠᱚᱣᱟ᱾ ᱠᱤᱪᱷᱩ ᱫᱤᱱ ᱛᱟᱭᱚᱢ ᱯᱟᱸᱡᱟ ᱯᱟᱸᱡᱟ ᱛᱮ ᱢᱟᱫᱷᱚ ᱥᱤᱝ ᱫᱚ ᱚᱱᱟ ᱱᱟᱜᱟᱨ ᱛᱮᱭ ᱥᱮᱴᱮᱨᱮᱱ ᱠᱷᱟᱱ ᱫᱟᱨᱳᱣᱟᱱᱮ ᱠᱩᱞᱤ ᱠᱮᱫᱮᱭᱟ, "ᱚᱠᱚᱭ ᱠᱟᱱᱟᱢ ᱟᱨ ᱪᱮᱫ ᱞᱟᱹᱜᱤᱫ ᱜᱮ ᱵᱟᱝ ᱱᱚᱰᱮ ᱫᱚᱢ ᱦᱮᱡ ᱟᱠᱟᱱᱟ?" ᱢᱟᱫᱷᱚ ᱥᱤᱝ ᱮ ᱢᱮᱱ ᱠᱮᱫᱟ, "ᱤᱧ ᱫᱚ ᱤᱧ ᱨᱮᱱ ᱦᱚᱲ ᱯᱟᱸᱡᱟᱧ ᱦᱮᱡ ᱟᱠᱟᱱᱟ᱾" ᱫᱟᱨᱳᱣᱟᱱᱮ ᱠᱩᱞᱤ ᱠᱮᱫᱮᱭᱟ, "ᱟᱢ ᱨᱮᱱ ᱦᱚᱲ ᱫᱚᱠᱚ ᱪᱮᱫ ᱞᱮᱠᱟᱱᱟ?" ᱢᱟᱫᱷᱚ ᱥᱤᱝ ᱮ ᱢᱮᱱ ᱠᱮᱫᱟ, "ᱤᱧ ᱨᱮᱱ ᱦᱚᱲ ᱫᱚᱠᱚ ᱱᱤᱨᱟᱢᱤᱥ ᱜᱮᱭᱟ" ᱢᱮᱱᱛᱮ᱾ ᱩᱱᱨᱮ ᱫᱟᱨᱳᱣᱟᱱᱮ ᱢᱮᱱ ᱠᱮᱫᱟ, "ᱵᱟᱝᱟ, ᱱᱚᱰᱮ ᱫᱚ ᱮᱠᱮᱱ ᱢᱟᱨᱟᱝ ᱠᱷᱟᱞᱟᱜ ᱡᱚᱡᱚᱢ ᱠᱚᱜᱮ ᱢᱮᱱᱟᱜ ᱠᱚᱣᱟ᱾ ᱛᱚᱵᱮᱧ ᱧᱮᱞ ᱫᱚᱦᱚ ᱠᱟᱠᱚᱣᱟ, ᱢᱮᱱᱟᱜ ᱠᱚ ᱠᱷᱟᱱ ᱵᱟᱨᱟᱵᱟᱨᱤ ᱫᱤᱱ ᱨᱮ ᱦᱤᱡᱩᱜ ᱢᱮᱧ ᱞᱟᱹᱭᱟᱢᱟ᱾" ᱱᱚᱝᱠᱟ ᱢᱮᱱ ᱠᱟᱛᱮ ᱫᱟᱨᱳᱣᱟᱱ ᱫᱚ ᱢᱟᱫᱷᱚ ᱥᱤᱝ ᱮ ᱨᱩᱣᱟᱹᱲ ᱠᱟᱫᱮᱭᱟ ᱟᱨ ᱩᱱᱠᱩ ᱦᱮᱡ ᱟᱠᱟᱱ ᱦᱚᱲ ᱫᱚᱭ ᱢᱮᱛᱟᱜ ᱠᱚᱣᱟ, "ᱟᱯᱮ ᱫᱚ ᱩᱱ ᱦᱚᱲ, ᱩᱱᱤ ᱢᱤᱫ ᱦᱚᱲ ᱯᱮ ᱵᱚᱛᱚᱨᱟᱭ ᱠᱟᱱᱟ᱾ ᱩᱱᱤ ᱴᱷᱮᱱ ᱠᱷᱚᱱ ᱯᱮ ᱵᱟᱧᱪᱟᱜ ᱠᱷᱟᱱ ᱪᱷᱩᱣᱟᱹᱛᱚᱜ ᱯᱮ, ᱢᱮᱱᱫᱚ ᱢᱟᱨᱟᱝ ᱠᱷᱟᱞᱟᱜ ᱡᱚᱡᱚᱢ ᱦᱩᱭᱩᱜ ᱛᱟᱯᱮᱭᱟ᱾" ᱩᱱ ᱨᱮᱜᱮ ᱛᱚ ᱠᱟᱥᱠᱚᱢ ᱵᱟᱲᱜᱮ ᱫᱷᱟᱨᱮ ᱨᱮ ᱫᱩᱸᱫᱷᱤ ᱱᱟᱹᱲᱤ ᱛᱮ ᱰᱟᱝᱨᱤ ᱠᱚ ᱪᱷᱟᱸᱫᱟ ᱵᱷᱤᱸᱫᱟᱹᱲ ᱠᱮᱫᱮᱭᱟ ᱟᱨ ᱵᱮᱥᱨᱟ ᱵᱟᱭᱟᱨ ᱫᱚ ᱪᱟᱲᱵᱚᱞ ᱞᱟᱲᱟᱜ ᱠᱟᱱ ᱧᱮᱞ ᱛᱮᱭ ᱢᱚᱱᱮ ᱠᱮᱫᱟ ᱪᱟᱲᱵᱚᱞ ᱨᱮᱜᱮ ᱡᱤᱣᱤ ᱫᱚ ᱢᱮᱱᱟᱜ ᱛᱟᱭᱟ᱾ ᱚᱱᱟᱛᱮ ᱪᱟᱲᱵᱚᱞ ᱨᱮᱭ ᱠᱩᱴᱟᱹᱢ ᱠᱮᱫᱮ ᱠᱷᱟᱱ ᱦᱟᱹᱥᱩ ᱡᱟᱞᱟᱛᱮ ᱰᱟᱝᱨᱤ ᱫᱚ ᱠᱟᱥᱠᱚᱢ ᱜᱟᱡᱟᱲ ᱜᱟᱡᱟᱲ ᱛᱮᱭ ᱫᱟᱹᱲ ᱠᱮᱫᱟ ᱟᱨ ᱵᱮᱞᱮ ᱠᱟᱥᱠᱚᱢ ᱚᱴᱮᱡ ᱧᱩᱨᱩᱜ ᱠᱟᱱᱟ ᱧᱮᱞᱛᱮ ᱠᱩᱲᱤ ᱦᱚᱯᱚᱱ ᱫᱚ ᱠᱟᱥᱠᱚᱢ ᱛᱩᱞᱟᱹᱢ ᱜᱮ ᱤᱛᱤᱞ ᱢᱮᱱᱛᱮ ᱠᱚ ᱦᱟᱞᱟᱝ ᱞᱮᱫᱟ᱾ ᱛᱚ ᱡᱟᱭᱦᱳᱠ, ᱫᱟᱨᱳᱣᱟᱱᱮ ᱢᱮᱛᱟᱜ ᱠᱚᱣᱟ, "ᱢᱟᱫᱷᱚ ᱥᱤᱝ ᱴᱷᱮᱱ ᱠᱷᱚᱱ ᱯᱮ ᱵᱟᱧᱪᱟᱜ ᱠᱷᱟᱱ ᱪᱷᱩᱣᱟᱹᱛᱚᱜ ᱦᱩᱭᱩᱜ ᱛᱟᱯᱮᱭᱟ, ᱢᱮᱱᱫᱚ ᱰᱟᱝᱨᱤ ᱡᱤᱞ ᱡᱚᱢ ᱦᱩᱭᱩᱜ ᱛᱟᱯᱮᱭᱟ ᱟᱨ ᱟᱜᱼᱥᱟᱨ ᱠᱟᱹᱯᱤ ᱛᱮᱭᱟᱨ ᱫᱚᱦᱚᱭ ᱦᱩᱭᱩᱜ ᱛᱟᱯᱮᱭᱟ᱾ ᱵᱟᱨᱟᱵᱟᱨᱤ ᱫᱤᱱ ᱨᱮ ᱢᱟᱫᱷᱚ ᱥᱤᱝ ᱮ ᱦᱤᱡᱩᱜᱼᱟ᱾" ᱫᱟᱨᱳᱣᱟᱱᱟᱜ ᱠᱟᱛᱷᱟ ᱞᱮᱠᱟᱛᱮ ᱟᱜᱼᱥᱟᱨ ᱠᱟᱹᱯᱤ ᱛᱮᱭᱟᱨ ᱠᱟᱛᱮ ᱵᱟᱨᱟᱵᱟᱨᱤ ᱫᱤᱱ ᱨᱮ ᱛᱩᱢᱫᱟᱹᱜ ᱴᱟᱢᱟᱠ ᱛᱮ ᱨᱩ ᱟᱸᱫᱳᱲ ᱠᱟᱛᱮ ᱠᱩᱞᱦᱤ ᱢᱩᱪᱟᱹᱫ ᱨᱮᱠᱚ ᱛᱮᱸᱜᱳ ᱟᱠᱟᱱᱟ ᱢᱟᱫᱷᱚ ᱥᱤᱝ ᱫᱟᱨᱟᱢᱮ ᱞᱟᱹᱜᱤᱫ᱾ ᱱᱚᱛᱮ ᱢᱟᱫᱷᱚ ᱥᱤᱝ ᱫᱚ ᱥᱟᱺᱜᱤᱧ ᱠᱷᱚᱱ ᱜᱮ ᱴᱟᱢᱟᱠ ᱨᱮᱭᱟᱜ ᱥᱟᱰᱮ ᱟᱸᱡᱚᱢ ᱛᱮ ᱵᱟᱭ ᱫᱟᱲᱮᱜ ᱞᱮᱠᱟᱭ ᱵᱩᱡᱽ ᱠᱮᱫ ᱠᱷᱟᱱ ᱫᱚᱭ ᱨᱩᱣᱟᱹᱲ ᱮᱱᱟ᱾ ᱱᱚᱛᱮ ᱟᱹᱰᱤ ᱜᱷᱟᱹᱲᱤᱡ ᱛᱟᱺᱜᱤ ᱛᱟᱭᱚᱢ ᱦᱚᱸ ᱢᱟᱫᱷᱚ ᱥᱤᱝ ᱵᱟᱭ ᱦᱮᱡ ᱞᱮᱱᱛᱮ ᱜᱩᱨᱤᱡ ᱢᱟᱸᱫᱤ ᱨᱮ ᱵᱷᱮᱞᱰᱟ ᱫᱟᱨᱮ ᱵᱤᱫ ᱠᱟᱛᱮ ᱜᱩᱨᱤᱡ ᱛᱮ ᱵᱚᱦᱚᱜ ᱛᱤ ᱡᱟᱸᱜᱟ ᱵᱮᱱᱟᱣ ᱠᱟᱛᱮ ᱩᱱᱤ ᱜᱮ ᱢᱟᱫᱷᱚ ᱥᱤᱝ ᱢᱚᱱᱮ ᱠᱟᱛᱮ ᱫᱚᱢᱮ ᱠᱚ ᱛᱩᱧ ᱠᱮᱫᱟ ᱟᱨ ᱛᱟᱭᱚᱢ ᱛᱮ ᱠᱟᱹᱯᱤ ᱛᱮᱠᱚ ᱢᱟᱜ ᱠᱩᱴᱨᱟᱹ ᱠᱮᱫᱟ᱾ ᱩᱱ ᱠᱷᱚᱱ ᱜᱮ ᱵᱟᱨᱟᱵᱟᱨᱤ ᱫᱤᱱ ᱨᱮ, ᱢᱮᱱᱫᱚ ᱥᱟᱠᱨᱟᱛ ᱨᱮ ᱵᱮᱡᱷᱟ ᱛᱩᱧ ᱨᱮᱭᱟᱜ ᱪᱚᱞ ᱦᱮᱡ ᱟᱹᱜᱩᱭᱮᱱᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱜᱟᱛᱮ ᱠᱚ ᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾